ᱠᱚ ᱡᱚᱦᱟᱨ ᱜᱮ, ᱱᱟᱣᱟ ᱥᱮᱨᱢᱟ ᱡᱚᱦᱟᱨ᱾ ᱟᱨ ᱱᱤᱛᱚᱜ ᱯᱮ ᱧᱮᱞ ᱫᱟᱲᱮᱭᱟᱜ ᱠᱟᱱᱟ ᱛᱟᱭᱚᱢ ᱥᱮᱫ ᱠᱚᱨᱮ ᱟᱹᱰᱤ ᱥᱟᱸᱜᱮ ᱦᱚᱲ, ᱪᱮᱫᱟᱜ ᱡᱮ ᱛᱮᱦᱮᱧ ᱱᱟᱣᱟ ᱵᱚᱪᱷᱚᱨ ᱠᱟᱱᱟ, ᱱᱟᱣᱟ ᱥᱮᱨᱢᱟ, ᱱᱟᱣᱟ ᱥᱮᱨᱢᱟ ᱦᱮᱞᱢᱮᱞ ᱦᱩᱭᱩᱜ ᱠᱟᱱᱟ᱾ ᱧᱮᱞ ᱛᱟᱵᱚᱱ ᱯᱮ ᱥᱟᱹᱨᱤ ᱯᱷᱟᱞᱮ ᱜᱚᱴᱟ ᱜᱮ᱾ ᱟᱨ ᱟᱹᱰᱤ ᱩᱛᱟᱹᱨ ᱦᱚᱲ ᱠᱚ ᱧᱮᱞᱚᱜ ᱠᱟᱱᱟ, ᱧᱮᱞ ᱠᱚᱯᱮ᱾ ᱛᱚ ᱟᱥᱟᱭᱮᱫ ᱟᱹᱧ ᱟᱯᱮ ᱠᱚᱦᱚᱸ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸ ᱢᱚᱡᱽ ᱜᱮ ᱢᱤᱱᱟᱹᱧᱟ᱾ ᱟᱨ ᱱᱚᱣᱟ ᱱᱟᱣᱟ ᱥᱮᱨᱢᱟ ᱦᱮᱞᱢᱮᱞ ᱨᱮ ᱟᱹᱰᱤ ᱱᱟᱣᱟ ᱱᱟᱣᱟ ᱵᱩᱡᱷᱟᱹᱜ ᱠᱟᱱᱟ ᱟᱨ ᱟᱹᱰᱤ ᱱᱟᱣᱟ ᱱᱟᱣᱟ ᱦᱚᱲ ᱠᱚ ᱧᱮᱞᱚᱜ ᱠᱟᱱᱟ᱾ ᱛᱚ ᱱᱚᱣᱟ ᱦᱩᱰᱤᱧ ᱢᱟᱪᱷᱟ ᱵᱞᱚᱜ ᱵᱷᱤᱰᱤᱭᱳ ᱟᱯᱮ ᱠᱚ ᱛᱟᱞᱟᱨᱤᱧ ᱟᱹᱜᱩ ᱥᱮᱴᱮᱨ ᱠᱟᱫᱟ᱾ ᱛᱚ ᱯᱮ ᱧᱮᱞ ᱫᱟᱲᱮᱭᱟᱜ ᱠᱟᱱᱟ, ᱪᱮᱫ ᱠᱚ ᱧᱮᱞ ᱫᱟᱲᱮᱭᱟᱜ ᱠᱟᱱᱟ ᱢᱟᱥᱮ ᱞᱟᱹᱭ ᱢᱮ? ᱨᱚᱲ ᱤᱫᱤ ᱦᱩᱭᱩᱜ ᱛᱟᱭᱟ᱾ ᱦᱟᱱᱟ ᱥᱩᱨ ᱜᱟᱛᱮ ᱠᱚ ᱱᱩᱭ ᱱᱟᱣᱟ ᱜᱮᱭᱟᱭ᱾ ᱦᱟᱱᱟ ᱥᱟᱨᱮ ᱧᱮᱞᱚᱜ ᱠᱟᱱᱟ, ᱪᱤᱠᱟᱹᱣ ᱠᱟᱱᱟ, ᱱᱟᱣᱟ ᱜᱮᱭᱟᱭ, ᱨᱚᱲ ᱵᱟᱭ ᱫᱟᱲᱮᱭᱟᱜ ᱠᱟᱱᱟ᱾ ᱧᱮᱞᱚᱜ ᱠᱟᱱᱟ, ᱴᱳᱴᱳ ᱨᱮᱠᱚ ᱫᱚᱠᱟᱱ ᱟᱠᱟᱫᱼᱟ᱾ ᱟᱯᱮ ᱯᱮ ᱵᱩᱡᱷᱟᱹᱣ ᱫᱟᱲᱮᱭᱟᱜ ᱠᱟᱱᱟ, ᱱᱟᱣᱟ ᱥᱮᱨᱢᱟ ᱱᱟᱣᱟ ᱵᱚᱪᱷᱚᱨ ᱟᱨ ᱚᱸᱰᱮ ᱧᱮᱞᱚᱜ ᱠᱟᱱᱟ ᱯᱷᱩᱪᱠᱟ ᱫᱚᱠᱟᱱ᱾ ᱯᱷᱩᱪᱠᱟ ᱫᱚᱠᱟᱱ ᱨᱮ ᱯᱷᱩᱪᱠᱟ ᱠᱚ ᱡᱚᱢᱮᱫ ᱛᱟᱞᱮᱭᱟ᱾ ᱟᱞᱮ ᱠᱚᱲᱟ ᱠᱚᱜᱮ᱾ ᱦᱟᱭ᱾ ᱠᱟᱹᱴᱤᱡ ᱠᱟᱹᱴᱤᱡ ᱜᱤᱫᱽᱨᱟᱹ᱾ ᱟᱨ ᱵᱚᱱ ᱧᱮᱞ ᱫᱟᱲᱮᱭᱟᱜ ᱠᱟᱱᱟ, ᱦᱟᱱᱟ ᱨᱮ ᱟᱨᱚ ᱟᱹᱰᱤ ᱰᱷᱮᱨ ᱯᱷᱩᱪᱠᱟ ᱫᱚᱠᱟᱱ ᱢᱮᱱᱟᱜᱼᱟ᱾ ᱦᱮᱸ᱾ ᱟᱹᱰᱤ ᱥᱟᱸᱜᱮ ᱠᱚ ᱟᱹᱜᱩ ᱠᱟᱜᱼᱟ᱾ ᱟᱨᱦᱚᱸ ᱦᱚᱲ ᱢᱮᱱᱟᱜ ᱠᱚᱣᱟ, ᱟᱫᱚ ᱦᱚᱲ ᱠᱚ ᱟᱫ ᱪᱟᱵᱟ ᱦᱟᱛᱟᱲ ᱠᱟᱱᱟ ᱱᱤᱛᱚᱜ, ᱟᱨᱦᱚᱸ ᱠᱚ ᱩᱰᱩᱠᱚᱜ ᱠᱩᱲᱤ ᱠᱚ ᱡᱟᱣᱨᱟ ᱠᱟᱱᱟ᱾ ᱦᱮᱸ᱾ ᱧᱮᱞ ᱫᱟᱲᱮ ᱠᱚᱣᱟ ᱯᱮ ᱱᱚᱰᱮ᱾ ᱧᱮᱞ ᱫᱟᱲᱮ ᱠᱚ ᱠᱟᱱᱟ ᱯᱮ᱾ ᱜᱟᱛᱮ ᱠᱚ, ᱟᱹᱰᱤ ᱟᱭᱢᱟ ᱫᱤᱱ ᱵᱟᱫᱽ ᱨᱮ ᱟᱞᱮᱭᱟᱜ ᱧᱟᱯᱟᱢ ᱦᱩᱭᱩᱜ ᱠᱟᱱᱟ᱾ ᱟᱨᱮ ᱱᱩᱭ ᱫᱟᱫᱟ ᱛᱟᱞᱮ᱾ ᱟᱹᱰᱤ ᱟᱭᱢᱟ ᱫᱤᱱ ᱵᱟᱫᱽ ᱨᱮ᱾ ᱛᱚ ᱜᱟᱛᱮ ᱠᱚ, ᱱᱚᱜᱼᱚᱭ ᱯᱷᱩᱪᱠᱟ ᱡᱚᱢ ᱦᱩᱭᱩᱜᱼᱟ᱾ ᱫᱮᱞᱟ, ᱡᱚᱢ ᱦᱟᱹᱴᱤᱧ᱾ ᱯᱷᱩᱪᱠᱟ ᱞᱮ ᱡᱚᱢ ᱮᱫᱟ᱾ ᱮᱭ, ᱠᱮᱢᱮᱨᱟᱢᱮᱱ᱾ ᱫᱮ᱾ ᱱᱚᱝᱠᱟ ᱫᱚ᱾ ᱦᱟᱯᱮᱭᱟ, ᱠᱮᱢᱮᱨᱟ ᱫᱚ ᱩᱞᱴᱟᱹ ᱛᱮ ᱥᱟᱵ ᱦᱚᱪᱚᱧ ᱢᱮ᱾ ᱱᱩᱠᱩ ᱯᱮ ᱧᱮᱞ ᱫᱟᱲᱮᱭᱟᱜ ᱠᱟᱱᱟ, ᱯᱷᱩᱪᱠᱟ ᱡᱚᱢ ᱞᱟᱹᱜᱤᱫ ᱟᱹᱰᱤ ᱟᱭᱢᱟ ᱫᱤᱱ ᱛᱟᱭᱚᱢ ᱠᱚ ᱧᱟᱯᱟᱢ ᱠᱟᱱᱟ ᱵᱚᱞᱮ ᱛᱤᱦᱤᱧ ᱱᱟᱣᱟ ᱥᱮᱨᱢᱟ ᱨᱮ᱾ ᱯᱷᱩᱪᱠᱟ ᱯᱮ ᱧᱮᱞ ᱫᱟᱲᱮᱭᱟᱜ ᱪᱮᱫ ᱞᱮᱠᱟ ᱥᱤᱯᱤ ᱫᱟᱠᱚ᱾ ᱱᱟᱣᱟ ᱥᱮᱨᱢᱟ ᱨᱮᱫᱚ ᱱᱟᱣᱟ ᱯᱷᱩᱪᱠᱟ ᱧᱟᱢᱚᱜᱼᱟ᱾ ᱦᱚᱲ ᱯᱮ ᱧᱮᱞ ᱫᱟᱲᱮᱭᱟᱠᱚ ᱠᱟᱱᱟ ᱟᱭᱢᱟ ᱰᱷᱮᱨ ᱠᱩᱲᱤ ᱠᱚ᱾ ᱰᱷᱮᱨ ᱧᱚᱜ ᱨᱮᱭᱟᱜ ᱡᱚᱢ ᱯᱮᱭᱟ᱾ ᱯᱚᱭᱥᱟᱧ ᱮᱢᱟ ᱦᱟᱸᱜ, ᱡᱚᱢ ᱯᱮ ᱰᱷᱮᱨ ᱧᱚᱜ ᱨᱮᱭᱟᱜ᱾ ᱡᱚᱢ ᱯᱮ ᱥᱮ ᱪᱮᱫ? ᱜᱟᱛᱮ ᱠᱚ᱾ ᱦᱟᱭ ᱜᱟᱭᱤᱥ, ᱛᱮᱦᱮᱧ ᱱᱤᱛᱚᱜ ᱱᱚᱰᱮ ᱯᱮ ᱧᱮᱞ ᱫᱟᱲᱮᱭᱟᱜ ᱠᱟᱱᱟ, ᱟᱞᱮ ᱟᱞᱥᱟᱨᱟᱢᱯᱩᱨ ᱨᱮ ᱱᱟᱣᱟ ᱥᱮᱨᱢᱟ ᱨᱮᱞᱮ ᱦᱮᱡ ᱠᱟᱱᱟ᱾ ᱪᱮᱫ ᱞᱮᱠᱟ ᱦᱚᱲ ᱠᱚ ᱡᱟᱣᱨᱟ ᱠᱟᱱᱟ, ᱧᱮᱞ ᱫᱟᱲᱮ ᱠᱚᱣᱟ ᱯᱮ᱾ ᱩᱱᱠᱩ ᱠᱟᱱᱟᱞᱮ᱾